ᱜᱚᱝᱠᱮ᱾ ᱟᱪᱪᱷᱟ᱾ ᱫᱟᱹᱭ, ᱠᱷᱚᱵᱚᱨ ᱚᱠᱟ ᱞᱮᱠᱟ? ᱚᱠᱟ ᱥᱮᱫ ᱠᱷᱚᱱ ᱯᱮ ᱦᱮᱡ? ᱤᱧ ᱫᱚ ᱟᱢ ᱴᱷᱮᱱ ᱜᱤᱧ ᱦᱤᱡᱩᱜ ᱠᱟᱱ ᱛᱟᱦᱮᱸᱫ᱾ ᱤᱧ ᱴᱷᱮᱡ ᱜᱮ? ᱦᱳᱭ᱾ ᱤᱧ ᱴᱷᱮᱡ ᱪᱮᱫ ᱞᱟᱹᱠᱛᱤ? ᱟᱢ ᱴᱷᱮᱱ ᱫᱚ ᱞᱟᱹᱠᱛᱤ ᱢᱟᱱᱮ ᱚᱲᱟᱜ ᱨᱮ ᱠᱟᱹᱡ ᱠᱟᱹᱢᱤ ᱠᱟᱹᱢᱤ ᱛᱟᱦᱮᱸᱜᱼᱟ ᱥᱮ? ᱚᱲᱟᱜ ᱨᱮ? ᱦᱳᱭ᱾ ᱦᱮᱸ, ᱦᱮᱸ᱾ ᱚᱱᱟ ᱠᱷᱟᱹᱛᱤᱨ ᱵᱟ? ᱚᱱᱟ ᱠᱷᱟᱹᱛᱤᱨ ᱤᱧ ᱦᱤᱡᱩᱜ ᱠᱟᱱ ᱛᱟᱦᱮᱸᱫ ᱟᱢ ᱴᱷᱮᱱ, ᱟᱹᱰᱤ ᱟᱠᱟ ᱯᱟᱠᱟ ᱜᱮᱭᱟ᱾ ᱟᱪᱪᱷᱟ, ᱟᱪᱪᱷᱟ, ᱟᱪᱪᱷᱟ᱾ ᱟᱨ ᱱᱚᱣᱟ ᱫᱤᱜᱽᱵᱷᱟᱜᱽ ᱨᱮ ᱟᱢᱟᱜ ᱟᱹᱰᱤ ᱦᱟᱭᱯᱷᱟᱭ ᱠᱟᱹᱢᱤ ᱦᱚᱲ ᱥᱮ? ᱦᱳᱭ, ᱟᱹᱰᱤ ᱦᱟᱭᱯᱷᱟᱭ, ᱟᱹᱰᱤ ᱧᱩᱛᱩᱢᱟᱱ ᱠᱟᱹᱢᱤ ᱦᱚᱲ᱾ ᱟᱪᱪᱷᱟ᱾ ᱤᱧᱟᱹᱜ ᱫᱤᱱ ᱜᱮ ᱠᱚᱞ᱾ ᱰᱮᱞᱤ? ᱰᱮᱞᱤ ᱠᱚᱞ, ᱰᱮᱞᱤ ᱜᱮ ᱤᱧ ᱫᱚ ᱠᱟᱹᱢᱤᱧ ᱥᱮᱱᱚᱜᱼᱟ᱾ ᱛᱮᱦᱮᱧ ᱠᱷᱟᱹᱞᱤ ᱱᱚᱜᱼᱚ ᱱᱟ ᱥᱟᱭᱠᱮᱞ ᱠᱟᱹᱴᱤᱡ ᱠᱷᱟᱨᱟᱯ ᱧᱚᱜ ᱟᱠᱟᱱ ᱛᱮ, ᱟᱪᱪᱷᱟ᱾ ᱛᱮᱦᱮᱧ ᱱᱚᱰᱮ ᱜᱩᱲᱫᱟᱹᱣ ᱧᱚᱜ ᱠᱟᱛᱮ ᱤᱧ ᱜᱤᱧ ᱥᱟᱨᱟᱣᱮᱫᱼᱟ᱾ ᱢᱟᱱᱮ ᱤᱧ ᱢᱟ ᱡᱷᱚᱛᱚ ᱠᱟᱹᱢᱤ ᱜᱤᱧ ᱵᱟᱰᱟᱭᱟ᱾ ᱡᱷᱚᱛᱚ ᱠᱟᱹᱢᱤ ᱵᱟᱰᱟᱭᱟ᱾ ᱥᱟᱭᱠᱮᱞ ᱥᱟᱨᱟᱣ ᱦᱚᱸᱧ ᱵᱟᱰᱟᱭ ᱜᱮᱭᱟ᱾ ᱟᱪᱪᱷᱟ, ᱟᱪᱪᱷᱟ᱾ ᱚᱱᱟ ᱠᱷᱟᱹᱛᱤᱨ ᱠᱟᱹᱴᱤᱡ ᱤᱧ ᱥᱟᱨᱟᱣ ᱧᱚᱜᱮᱜᱼᱟ᱾ ᱵᱟᱠᱷᱟᱡ ᱛᱮᱦᱮᱧ ᱦᱚᱸ ᱵᱟᱹᱵᱤᱱ ᱧᱟᱢ ᱠᱤᱧᱟ᱾ ᱛᱮᱦᱮᱧ ᱦᱚᱸ ᱠᱟᱹᱢᱤᱧ ᱥᱮᱱ ᱠᱚᱜᱼᱟ᱾ ᱛᱮᱦᱮᱧ ᱦᱚᱸ ᱛᱟᱦᱮᱸ ᱞᱮᱱ ᱛᱟᱵᱤᱱᱟ ᱠᱚᱞ? ᱛᱮᱦᱮᱧ ᱦᱚᱸ ᱠᱚᱞ ᱛᱟᱦᱮᱸ᱾ ᱟᱪᱪᱷᱟ᱾ ᱟᱪᱪᱷᱟ, ᱥᱟᱭᱠᱮᱞ ᱫᱚ ᱨᱮᱰᱤᱭᱮᱱᱟ ᱱᱤᱛᱚᱜ ᱫᱚ? ᱦᱚᱸ, ᱱᱤᱛ ᱫᱚ ᱢᱚᱴᱟᱢᱩᱴᱤ ᱥᱟᱯᱲᱟᱣ ᱦᱩᱭᱮᱱ ᱜᱮᱭᱟ, ᱱᱤᱛ ᱫᱚ ᱨᱮᱰᱤ ᱦᱩᱭᱮᱱ ᱜᱮᱭᱟ᱾ ᱱᱤᱛ ᱠᱟᱹᱢᱤ ᱥᱮᱱ ᱜᱟᱱᱚᱜ ᱜᱮᱭᱟ, ᱢᱮᱱᱠᱷᱟᱱ ᱱᱤᱛ ᱵᱮᱲᱟᱭᱮᱱᱟ ᱥᱮ, ᱱᱤᱛ ᱚᱠᱚᱭ ᱦᱟᱸᱜ ᱮ ᱦᱚᱦᱚᱣᱟᱢᱟᱭ ᱱᱤᱛ ᱫᱚ᱾ ᱟᱪᱪᱷᱟ᱾ ᱟᱪᱪᱷᱟ, ᱟᱪᱪᱷᱟ᱾ ᱛᱚᱵᱮ ᱠᱷᱟᱱ, ᱯᱚᱴᱨᱟ, ᱦᱚᱸ᱾ ᱵᱮᱲᱟ ᱫᱚ ᱵᱮᱲᱟ ᱦᱩᱭ ᱠᱟᱱᱟ, ᱵᱩᱡᱷᱟᱹᱣ᱾ ᱟᱪᱪᱷᱟ᱾ ᱥᱚᱢᱚᱭ ᱫᱚ ᱵᱟᱭ ᱠᱟᱹᱢᱤᱭᱟ, ᱟᱪᱪᱷᱟ᱾ ᱪᱟᱞᱟᱜ᱾ ᱠᱟᱹᱢᱤ ᱫᱚ ᱦᱚᱲ ᱜᱮ ᱠᱟᱹᱢᱤᱭᱟ᱾ ᱦᱳᱭ, ᱦᱳᱭ, ᱦᱳᱭ᱾ ᱛᱚᱵᱮ ᱠᱷᱟᱱ ᱫᱚ ᱟᱢ ᱪᱚᱞᱚ ᱤᱧ ᱥᱟᱶᱛᱮ ᱟᱞᱮ ᱴᱷᱮᱱ᱾ ᱛᱚ ᱟᱯᱮ ᱴᱷᱮᱡ ᱵᱟ? ᱦᱳᱭ᱾ ᱛᱚ ᱟᱹᱵᱤᱱ ᱴᱷᱮᱱ ᱞᱤᱧ ᱠᱟᱹᱢᱤᱭᱟ ᱛᱚ? ᱦᱳᱭ᱾ ᱠᱟᱹᱢᱤ ᱠᱚ ᱢᱮᱱᱟᱜ ᱠᱷᱟᱱ? ᱠᱟᱹᱢᱤ ᱠᱚ ᱢᱮᱱᱟᱜ ᱠᱷᱟᱱ᱾ ᱚ᱾ ᱛᱚᱵᱮ ᱠᱷᱟᱱ ᱴᱷᱤᱠ ᱜᱮᱭᱟ᱾ ᱫᱤᱱᱴᱟ ᱠᱷᱟᱹᱞᱤ ᱵᱮᱠᱟᱨ ᱪᱟᱜ ᱵᱤᱱ ᱛᱟᱦᱮᱱᱟ᱾ ᱦᱳᱭ, ᱦᱳᱭ, ᱚᱱᱟ ᱢᱟ ᱴᱷᱤᱠ ᱠᱟᱛᱷᱟ ᱜᱮ᱾ ᱴᱷᱤᱠ ᱜᱮᱭᱟ, ᱡᱩᱫᱤ ᱵᱤᱱ ᱞᱟᱹᱭᱮᱫ ᱠᱷᱟᱱ ᱫᱚ ᱪᱟᱞᱟᱣ ᱦᱩᱭᱩᱜᱼᱟ᱾ ᱦᱳᱭ᱾ ᱴᱷᱤᱠ ᱜᱮᱭᱟ ᱛᱚᱵᱮ, ᱴᱷᱤᱠ᱾ ᱪᱚᱞᱚ᱾ ᱴᱷᱤᱠ᱾ ᱪᱚᱞᱚ, ᱪᱚᱞᱚ, ᱪᱚᱞᱚ ᱛᱚᱵᱮ᱾ ᱪᱮᱫ ᱠᱟᱹᱢᱤᱴᱟ ᱵᱮᱠᱟᱨ ᱪᱮᱫᱟᱜ ᱫᱤᱱ ᱦᱳᱭ, ᱵᱮᱠᱟᱨ ᱫᱤᱱ ᱮᱢ ᱪᱟᱜ ᱮᱢ ᱦᱳᱭ, ᱦᱳᱭ᱾ ᱦᱮᱞᱳ᱾ ᱱᱚᱣᱟ ᱫᱚ ᱵᱩᱡᱷᱟᱹᱣ ᱥᱮ? ᱦᱳᱭ᱾ ᱱᱚᱣᱟ ᱫᱚ ᱢᱚᱰᱟᱨᱱ ᱡᱩᱜᱽ ᱨᱮᱱᱟᱜ ᱥᱟᱭᱠᱮᱞ, ᱵᱩᱡᱷᱟᱹᱣ ᱥᱮ? ᱟᱪᱪᱷᱟ, ᱟᱪᱪᱷᱟ᱾ ᱱᱚᱣᱟ ᱢᱟᱱᱮ ᱱᱚᱣᱟ ᱥᱟᱭᱠᱮᱞ ᱨᱮ ᱡᱟᱦᱟᱸᱭ ᱡᱩᱫᱤ ᱢᱤᱫ ᱫᱷᱟᱣ ᱫᱮᱡᱚᱜᱼᱟᱭ, ᱟᱪᱪᱷᱟ᱾ ᱱᱚᱣᱟ ᱫᱚ ᱨᱚᱠᱮᱴ ᱞᱮᱠᱟᱭ ᱫᱟᱹᱲᱟ᱾ ᱨᱚᱠᱮᱴ ᱞᱮᱠᱟ ᱫᱟᱹᱲᱟ᱾ ᱨᱚᱠᱮᱴ, ᱫᱮᱠᱷᱟᱣ, ᱫᱮᱠᱷᱟᱣ᱾ ᱫᱮᱠᱷᱟᱣ, ᱯᱩᱨᱟᱹ ᱨᱚᱠᱮᱴ ᱞᱮᱠᱟ᱾ ᱨᱚᱠᱮᱴ ᱞᱮᱠᱟ ᱫᱟᱹᱲᱟ ᱥᱟᱭᱠᱮᱞ᱾ ᱦᱟᱯᱮ, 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 ᱦᱟᱯᱮ᱾ ᱪᱮᱫ ᱠᱚ ᱛᱟᱦᱮᱸ ᱠᱟᱱᱟ? ᱦᱟᱯᱮ, ᱱᱚᱣᱟ ᱨᱚᱠᱮᱴ ᱞᱮᱠᱟ ᱫᱟᱹᱲ ᱫᱚ ᱫᱟᱹᱲ ᱠᱮᱫᱟ᱾ ᱟᱪᱪᱷᱟ᱾ ᱢᱟᱱᱮ ᱱᱟᱥᱮᱱᱟᱜ ᱱᱚᱣᱟ ᱠᱟᱹᱴᱤᱡ, ᱢᱟᱱᱮ ᱵᱟᱠᱚ ᱞᱟᱹᱭᱟ, ᱤᱭᱟᱹ, ᱠᱟᱹᱴᱤᱡ ᱡᱟᱱᱛᱨᱤᱠ ᱛᱨᱩᱴᱤ, ᱵᱩᱡᱷᱟᱹᱣ ᱥᱮ? ᱟᱪᱪᱷᱟ, ᱠᱟᱹᱴᱤᱡ ᱟᱪᱪᱷᱟ, ᱯᱨᱚᱵᱞᱮᱢ ᱧᱚᱜ ᱠᱟᱱᱟ, ᱦᱳᱭ᱾ ᱟᱪᱪᱷᱟ, ᱯᱨᱚᱵᱞᱮᱢ ᱫᱮᱠᱷᱟᱣ ᱦᱳᱭ, ᱠᱟᱱᱟ᱾ ᱚᱱᱟ ᱫᱚ ᱴᱷᱤᱠ ᱜᱮᱭᱟ, ᱦᱟᱱᱛᱮ ᱨᱤᱧ ᱫᱮᱠᱷᱟᱣ ᱟᱵᱤᱱᱟ᱾ ᱟᱪᱪᱷᱟ᱾ ᱦᱟᱱᱛᱮ ᱨᱮ, ᱦᱮᱸ? ᱦᱳᱭ, ᱪᱚᱞᱚ ᱛᱚᱵᱮ, ᱪᱚᱞᱚ᱾ ᱦᱳᱭ, ᱦᱳᱭ, ᱱᱚᱰᱮ ᱫᱚ ᱵᱟᱝ᱾ ᱱᱚᱣᱟ ᱠᱟᱹᱴᱤᱡ ᱩᱴᱷᱟᱹᱣ ᱧᱚᱜ ᱜᱮᱭᱟ ᱥᱮ? ᱦᱳᱭ, ᱦᱳᱭ, ᱦᱳᱭ᱾ ᱡᱤᱱᱤᱥᱴᱟ ᱵᱟᱝ ᱜᱟᱱ ᱞᱮᱱᱟ, ᱦᱳᱭ᱾ ᱵᱩᱡᱷᱟᱹᱣ ᱥᱮ? ᱦᱳᱭ᱾ ᱵᱟᱠᱷᱟᱡ ᱱᱤᱛ ᱛᱮᱜᱮ ᱟᱹᱰᱤ ᱥᱟᱺᱜᱤᱧ ᱤᱧ ᱥᱮᱴᱮᱨ ᱠᱮᱭᱟ᱾ ᱟᱪᱪᱷᱟ᱾ ᱨᱚᱠᱮᱴ ᱞᱮᱠᱟᱭ ᱫᱟᱹᱲ ᱠᱮᱭᱟ᱾ ᱟᱪᱪᱷᱟ, ᱦᱟᱱᱛᱮ ᱱᱟᱜ ᱫᱮᱠᱷᱟᱣ᱾ ᱴᱷᱤᱠ ᱜᱮᱭᱟ, ᱴᱷᱤᱠ ᱜᱮᱭᱟ, ᱴᱷᱤᱠ᱾ ᱵᱩᱡᱷᱟᱹᱣ ᱥᱮ? ᱟᱪᱪᱷᱟ᱾ ᱢᱟᱱᱮ ᱱᱚᱣᱟ ᱫᱤᱜᱽᱵᱷᱟᱜᱽ ᱨᱮᱫᱚ, ᱦᱚᱸ᱾ ᱢᱟᱱᱮ ᱤᱧᱟᱹᱜ ᱧᱩᱛᱩᱢ ᱫᱚ ᱡᱟᱦᱟᱸᱭ ᱜᱮᱢ ᱠᱩᱞᱤ ᱠᱚᱣᱟ, ᱦᱚᱸ᱾ ᱩᱱᱠᱩ ᱜᱮᱠᱚ ᱞᱟᱹᱭ ᱫᱟᱲᱮᱭᱟᱜᱼᱟ᱾ ᱡᱚᱛᱚ ᱦᱚᱲ ᱜᱮᱠᱚ? ᱡᱚᱛᱚ ᱦᱚᱲ ᱜᱮ᱾ ᱠᱟᱛᱷᱟ ᱦᱩᱭᱩᱜ ᱠᱟᱱᱟ, ᱢᱤᱫ ᱫᱷᱟᱣ ᱢᱤᱫᱴᱮᱱ ᱠᱟᱛᱷᱟᱧ ᱞᱟᱹᱭᱟᱵᱤᱱ ᱠᱟᱱᱟ᱾ ᱦᱳᱭ᱾ ᱢᱟᱱᱮ ᱵᱤᱱ ᱯᱟᱹᱛᱭᱟᱹᱜᱼᱟ ᱥᱮ ᱵᱟᱝᱟ ᱵᱟᱹᱧ ᱵᱟᱲᱟᱭᱟ᱾ ᱦᱳᱭ᱾ ᱢᱤᱫ ᱫᱷᱟᱣ ᱱᱚᱣᱟ ᱥᱟᱭᱠᱮᱞ ᱥᱟᱵ ᱵᱤᱱ᱾ ᱦᱳᱭ᱾ ᱠᱟᱹᱢᱤ ᱠᱟᱛᱷᱟ ᱠᱟᱱᱟ᱾ ᱠᱟᱹᱢᱤ ᱠᱟᱛᱷᱟ ᱜᱮ᱾ ᱢᱤᱫ ᱫᱷᱟᱣ ᱢᱟᱱᱮ ᱟᱵᱚ ᱡᱮ ᱴᱨᱟᱠᱴᱚᱨ ᱵᱟᱝᱟ? ᱴᱨᱟᱠᱴᱚᱨ᱾ ᱴᱨᱟᱠᱴᱚᱨ, ᱴᱨᱟᱠᱴᱚᱨ᱾ ᱱᱮᱛᱟᱨ ᱢᱟ, ᱦᱳᱭ, ᱱᱚᱜᱼᱚᱭ ᱡᱮ ᱱᱮᱛᱟᱨ ᱢᱟ ᱪᱟᱥ ᱠᱟᱹᱢᱤ ᱪᱟᱞᱟᱣ ᱠᱟᱱᱟ᱾ ᱦᱳᱭ, ᱵᱟᱹᱫᱽ ᱨᱮ ᱪᱟᱥ ᱠᱟᱹᱢᱤ᱾ ᱡᱟᱹᱥᱛᱤ ᱫᱤᱱ ᱫᱚ ᱵᱟᱝᱟ, 7 ᱫᱤᱱ ᱢᱟᱲᱟᱝ ᱨᱮᱱᱟᱜ ᱠᱟᱛᱷᱟ᱾ ᱟᱪᱪᱷᱟ᱾ ᱴᱨᱟᱠᱴᱚᱨ ᱞᱟᱹᱛᱷᱤᱭᱟᱹᱣ ᱢᱟᱱᱮ ᱢᱟᱱᱮ ᱨᱩᱴᱚᱨ ᱱᱟᱦᱟᱜ᱾ ᱨᱩᱴᱚᱨ ᱡᱮ ᱥᱤ ᱛᱟᱦᱮᱸᱜ ᱟᱭ, ᱦᱚᱸ᱾ ᱯᱩᱨᱟᱹ ᱩᱱᱩᱢ᱾ ᱞᱚᱥᱚᱫ ᱯᱩᱨᱟᱹ ᱨᱮ᱾ ᱞᱚᱥᱚᱫ ᱨᱮ ᱩᱱᱩᱢ ᱮᱱᱟ, ᱥᱟᱭᱞᱮᱱᱥᱚᱨ ᱯᱟᱭᱤᱯ ᱛᱮᱫ ᱧᱮᱞᱚᱜ ᱠᱟᱱᱟ᱾ ᱟᱪᱪᱷᱟ᱾ ᱥᱟᱭᱞᱮᱱᱥᱚᱨ ᱯᱟᱭᱤᱯ ᱛᱮᱫ᱾ ᱢᱟᱱᱮ ᱱᱚᱣᱟ ᱫᱩᱞᱠᱤ ᱵᱟᱹᱭᱦᱟᱹᱲ ᱦᱩᱭ ᱠᱚᱜᱼᱟ? ᱵᱟᱥ᱾ ᱡᱟᱦᱟᱸᱭ ᱪᱟᱹᱞᱩᱭ ᱛᱟᱦᱮᱸᱫ ᱫᱚ ᱰᱨᱟᱭᱵᱷᱟᱨ, ᱟᱪᱪᱷᱟ᱾ ᱩᱱᱤ ᱯᱩᱨᱟᱹᱭ ᱫᱟᱹᱲ ᱠᱮᱜᱼᱟᱭ ᱵᱚᱛᱚᱨ ᱛᱮ᱾ ᱩᱱᱩᱢ ᱮᱱᱟ, ᱵᱟᱭ ᱫᱟᱹᱲᱟ᱾ ᱩᱱᱩᱢ ᱮᱱᱟ, ᱵᱟᱭ ᱫᱟᱹᱲᱟ᱾ ᱦᱳᱭ᱾ ᱩᱱᱤ ᱪᱤᱠᱟᱹᱛᱮ ᱪᱚᱝ ᱫᱚᱱ ᱵᱮᱨᱮᱫ ᱮᱱᱛᱮ ᱫᱟᱹᱲ ᱠᱮᱜᱼᱟ, ᱵᱟᱠᱷᱟᱡ ᱮ ᱜᱚᱡ ᱠᱚᱜᱼᱟᱭ᱾ ᱟᱪᱪᱷᱟ᱾ ᱩᱱᱩᱢ ᱩᱛᱟᱹᱨ ᱮᱱᱟ, ᱠᱷᱟᱹᱞᱤ ᱱᱚᱜᱼᱚᱭ ᱱᱚᱣᱟ ᱛᱮᱫ ᱧᱮᱞᱚᱜ ᱠᱟᱱᱟ᱾ ᱪᱮᱫ ᱢᱟᱥᱮ? Silencer pipe. Silencer pipe. ᱟᱪᱪᱷᱟ᱾ ᱱᱚᱣᱟ ᱫᱚ ᱥᱟᱭᱞᱮᱱᱥᱚᱨ ᱯᱟᱭᱤᱯ ᱠᱟᱱᱟ᱾ ᱟᱪᱪᱷᱟ, ᱟᱪᱪᱷᱟ᱾ ᱚᱱᱟ ᱛᱮᱫ ᱧᱮᱞᱚᱜ ᱠᱟᱱᱟ᱾ ᱦᱳᱭ᱾ ᱛᱚᱵᱮ 12ᱴᱤ ᱜᱟᱱ ᱰᱨᱟᱭᱵᱷᱟᱨ ᱦᱮᱡ ᱠᱟᱛᱮ ᱠᱚ ᱠᱳᱥᱤᱥ ᱠᱮᱜᱼᱟ, ᱢᱟᱱᱮ ᱫᱚᱠᱚ ᱪᱮᱥᱴᱟ ᱠᱮᱜᱼᱟ, ᱪᱮᱥᱴᱟ ᱠᱮᱜᱼᱟ᱾ ᱵᱟᱠᱚ ᱫᱟᱲᱮᱭᱟᱜᱼᱟ᱾ ᱵᱟᱠᱚ ᱫᱟᱲᱮᱭᱟᱜᱼᱟ᱾ ᱢᱟᱹᱞᱤᱠ ᱞᱟᱥᱴ ᱨᱮ ᱚᱸᱰᱮ ᱫᱩᱲᱩᱵ ᱮᱱᱛᱮ ᱨᱟᱜ ᱠᱮᱜᱼᱟ, ᱪᱮᱫ ᱤᱧ ᱪᱤᱠᱟᱹᱭᱟ? ᱛᱚᱵᱮ JCB ᱟᱹᱜᱩ ᱠᱟᱛᱮ ᱨᱟᱠᱟᱵ ᱠᱮᱜᱼᱟ ᱠᱚ᱾ ᱡᱚᱛᱚ ᱦᱚᱲ ᱠᱚ ᱞᱟᱹᱭᱮᱫ ᱛᱟᱦᱮᱸᱫ ᱚᱱᱟ ᱠᱟᱛᱷᱟ, JCB ᱵᱚᱱ ᱟᱹᱜᱩᱭᱟ᱾ ᱢᱮᱱᱠᱷᱟᱱ ᱤᱧ ᱚᱸᱰᱮᱧ ᱛᱟᱦᱮᱸ ᱠᱟᱱᱟᱧ, ᱢᱟᱱᱟ ᱠᱮᱫ ᱠᱚᱣᱟ, JCB ᱫᱚᱨᱠᱟᱨ ᱵᱟᱝᱟ᱾ ᱟᱫᱚ ᱟᱢ ᱫᱚ ᱨᱩᱴᱟᱨ ᱪᱟᱹᱞᱩᱢ ᱵᱟᱲᱟᱭᱟ? ᱭᱟ, ᱮᱠᱥᱯᱟᱨᱴ ᱠᱟᱹᱢᱤ ᱠᱚᱲᱟ ᱠᱟᱱ ᱫᱩᱧ᱾ ᱟᱪᱪᱷᱟ᱾ ᱡᱚᱛᱚᱱᱟᱜ ᱨᱮ ᱮᱠᱥᱯᱟᱨᱴ᱾ ᱟᱪᱪᱷᱟ᱾ ᱵᱩᱡᱷᱟᱹᱣ? ᱢᱮᱛᱟᱫᱤᱧᱟ ᱠᱚ ᱡᱚᱠᱷᱚᱱ ᱱᱚᱝᱠᱟ, ᱩᱱᱟᱹᱜ ᱠᱷᱚᱵᱚᱨ ᱠᱚ ᱞᱟᱹᱭ ᱟᱹᱫᱤᱧᱟ ᱱᱚᱝᱠᱟ ᱩᱱᱩᱢ ᱟᱠᱟᱱᱟ᱾ ᱦᱮᱸ᱾ ᱥᱟᱸᱜᱮ ᱥᱟᱸᱜᱮ JCB ᱯᱮᱥᱤᱵᱤ ᱟᱹᱜᱩ ᱵᱟᱝ ᱫᱚᱨᱠᱟᱨᱚᱜᱼᱟ᱾ ᱦᱮᱸ᱾ ᱢᱮᱛᱟᱣ ᱠᱟᱹᱱᱟᱹᱧ ᱡᱟᱹᱥᱛᱤ ᱵᱟᱝᱟ, 10 ᱴᱟᱠᱟ ᱨᱮᱱᱟᱜ ᱦᱟᱺᱰᱤ ᱠᱤᱨᱤᱧᱟᱹᱧ ᱯᱮ᱾ JCB ᱨᱮ 5000 ᱯᱮ ᱮᱢ ᱠᱮᱭᱟ, 10 ᱴᱟᱠᱟ ᱨᱮᱱᱟᱜ ᱦᱟᱺᱰᱤ᱾ 10 ᱴᱟᱠᱟ ᱨᱮᱱᱟᱜ ᱦᱟᱺᱰᱤᱧ ᱠᱤᱨᱤᱧ ᱦᱚᱪᱚ ᱠᱮᱫ ᱠᱚᱣᱟ᱾ ᱦᱳᱭ᱾ ᱦᱟᱺᱰᱤᱧ ᱧᱩ ᱠᱮᱫ ᱯᱚᱨᱮ, ᱢᱟᱲᱟᱝ ᱫᱚ ᱦᱟᱺᱰᱤᱧ ᱧᱩ ᱠᱮᱫᱟ᱾ ᱢᱟᱲᱟᱝ ᱦᱟᱺᱰᱤᱧ ᱧᱩ ᱠᱮᱫᱟ᱾ ᱤᱱᱟᱹ ᱯᱚᱨᱮ ᱫᱚᱱ ᱠᱮᱜ ᱟᱹᱧ᱾ ᱚᱠᱟᱨᱮ? ᱱᱚᱣᱟ ᱨᱩᱴᱚᱨ᱾ ᱨᱩᱴᱚᱨ ᱢᱟᱱᱮ ᱞᱚᱥᱚᱫ ᱵᱷᱤᱛᱤᱨ ᱨᱮ᱾ ᱟᱪᱪᱷᱟ᱾ ᱞᱚᱥᱚᱫ ᱵᱷᱤᱛᱤᱨ ᱨᱮ ᱩᱱᱩᱢ ᱠᱟᱛᱮ ᱥᱴᱮᱨᱤᱝ ᱤᱧ ᱯᱟᱱᱛᱮ ᱠᱮᱜᱼᱟ᱾ ᱥᱴᱮᱨᱤᱝ ᱩᱱᱩᱢ ᱟᱛᱮ᱾ ᱩᱱᱩᱢ ᱟᱛᱮ᱾ ᱞᱚᱥᱚᱫ, ᱦᱳᱭ᱾ ᱥᱟᱭᱞᱮᱱᱥᱚᱨ ᱯᱟᱭᱤᱯ ᱛᱮ ᱧᱮᱞᱚᱜ ᱠᱟᱱᱟ, ᱴᱨᱟᱠᱴᱚᱨ ᱫᱚ ᱵᱟᱝ ᱧᱮᱞᱚᱜ ᱠᱟᱱᱟ᱾ ᱵᱟᱝ ᱧᱮᱞᱚᱜ᱾ ᱞᱚᱥᱚᱫ ᱵᱷᱤᱛᱤᱨ ᱨᱮ ᱩᱱᱩᱢ ᱠᱟᱛᱮ ᱥᱴᱮᱨᱤᱝ ᱤᱧ ᱯᱟᱱᱛᱮ ᱠᱮᱜᱼᱟ᱾ ᱤᱱᱟᱹ ᱯᱚᱨᱮ ᱚᱱᱟ ᱠᱞᱚᱪ ᱠᱚ ᱵᱨᱮᱠ ᱠᱚ ᱧᱟᱢ ᱠᱮᱫ ᱛᱮ ᱪᱟᱹᱵᱤ ᱠᱚᱧ ᱢᱩᱰᱟᱹᱣ ᱠᱮᱫ ᱛᱮ ᱢᱤᱫ ᱫᱷᱟᱣ ᱱᱚᱝᱠᱟᱧ ᱫᱟᱵᱟᱣ ᱞᱮᱜᱼᱟ ᱮᱠᱥᱤᱞᱮᱴᱚᱨ᱾ ᱢᱟᱱᱮ 2 ᱠᱤᱞᱳᱢᱤᱴᱟᱨ ᱥᱟᱺᱜᱤᱧ ᱨᱮ ᱯᱷᱟᱱᱴᱤᱞ ᱠᱟᱛᱮ ᱧᱩᱨ ᱮᱱᱟ᱾ ᱯᱷᱟᱱᱴᱤᱞ ᱟᱛᱮ ᱧᱩᱨ ᱮᱱᱟ᱾ ᱯᱷᱟᱱᱴᱤᱞ ᱟᱛᱮ ᱧᱩᱨ, ᱦᱚᱲ ᱠᱚᱭᱚᱜ ᱨᱮᱜᱮ ᱠᱚ ᱛᱟᱦᱮᱸᱭᱮᱱᱟ᱾ ᱢᱟᱱᱮ ᱪᱮᱫᱟᱜ? ᱟᱢ ᱫᱚᱢ ᱤᱭᱟᱹᱭᱮᱱᱟ, ᱟᱢ ᱫᱚ ᱯᱚᱪᱚᱨ ᱮᱱᱟᱢ᱾ ᱦᱳᱭᱥ᱾ ᱟᱫᱚ? ᱦᱚᱲ ᱯᱚᱪᱚᱨ ᱠᱷᱟᱹᱛᱤᱨ ᱫᱚ ᱵᱟᱠᱚ ᱠᱚᱭᱚᱜ ᱠᱟᱜ᱾ ᱟᱫᱚ? ᱪᱤᱠᱟᱹᱛᱤᱧ ᱚᱰᱚᱠ ᱮᱱᱟ, 2 ᱠᱤᱞᱳᱢᱤᱴᱟᱨ ᱥᱟᱺᱜᱤᱧ ᱨᱮ ᱪᱤᱠᱟᱹᱛᱤᱧ ᱧᱩᱨ ᱮᱱᱟ, ᱚᱱᱟ ᱠᱷᱟᱹᱛᱤᱨ ᱦᱟᱦᱟᱲᱟ ᱠᱷᱟᱹᱛᱤᱨ ᱠᱚ ᱠᱚᱭᱚᱜ ᱠᱟᱜ᱾ ᱯᱩᱨᱟᱹ ᱦᱟᱦᱟᱲᱟ᱾ ᱟᱢ ᱫᱚ ᱪᱮᱫ ᱦᱚᱸ ᱵᱟᱢ ᱪᱤᱠᱟᱹ ᱠᱟᱱᱟ? ᱤᱧ ᱫᱚ ᱪᱮᱫ ᱦᱚᱸ ᱵᱟᱹᱧ ᱪᱤᱠᱟᱹ ᱠᱟᱱᱟ, ᱤᱱᱠᱟᱹ ᱜᱮ᱾ ᱤᱱᱠᱟᱹ ᱜᱮ᱾ ᱟᱬᱜᱚ ᱠᱟᱛᱮᱫ ᱟᱨ 10 ᱴᱟᱠᱟᱧ ᱢᱮᱛᱟ ᱠᱚᱣᱟ, ᱟᱨ 10 ᱴᱟᱠᱟ ᱨᱮᱱᱟᱜ ᱦᱟᱺᱰᱤ ᱠᱤᱨᱤᱧ᱾ ᱵᱟᱥ, ᱪᱟ ᱠᱟᱹᱢᱤ ᱠᱷᱚᱛᱚᱢ᱾ 20 ᱴᱟᱠᱟ ᱛᱮ ᱠᱟᱹᱢᱤ ᱠᱷᱚᱛᱚᱢ᱾ ᱮᱠᱥᱯᱳᱨᱴ ᱠᱟᱹᱢᱤ ᱠᱚᱲᱟ᱾ ᱟᱪᱪᱷᱟ, ᱮᱠᱥᱯᱳᱨᱴ ᱠᱟᱹᱢᱤ ᱠᱚᱲᱟ᱾ ᱵᱟᱥ᱾ ᱛᱚ᱾ ᱢᱟᱱᱮ ᱤᱱ ᱦᱤᱞᱳᱜ ᱠᱷᱚᱡ ᱡᱚᱛᱚ ᱦᱚᱲ ᱚᱱᱟ ᱟᱞᱮ ᱮᱨᱤᱭᱟ ᱨᱮᱫᱚ ᱯᱩᱨᱟᱹ ᱠᱚ ᱵᱚᱛᱚᱨ, ᱯᱩᱨᱟᱹ ᱠᱚ ᱵᱚᱛᱚᱨᱤᱧᱟ, ᱵᱟᱲᱟᱭᱟᱠᱚ ᱟᱹᱰᱤ ᱠᱷᱟᱛᱟᱨᱱᱟᱠ ᱦᱚᱲ᱾ ᱟᱪᱪᱷᱟ ᱢᱩᱨᱚᱵᱤ᱾ ᱦᱚᱸ᱾ ᱚᱲᱟᱜ ᱠᱚᱢᱟ ᱥᱮᱴᱮᱨ ᱮᱱᱟ᱾ ᱟᱪᱪᱷᱟ᱾ ᱛᱚ ᱪᱮᱫ ᱠᱚ ᱠᱟᱹᱢᱤ ᱠᱟᱛᱷᱟ ᱢᱟ ᱞᱟᱹᱭ ᱵᱤᱱ, ᱟᱨ ᱤᱱᱟᱹ ᱠᱷᱟᱡ ᱫᱚ ᱠᱟᱹᱢᱤ ᱠᱚ ᱮᱛᱚᱦᱚᱵ ᱦᱩᱭᱩᱜᱼᱟ᱾ ᱛᱮᱦᱮᱧᱟᱜ ᱠᱟᱹᱢᱤ ᱫᱚ ᱦᱳᱭ, ᱦᱮᱸ᱾ ᱯᱩᱭᱞᱩ ᱱᱟᱜ ᱟᱢ ᱢᱤᱫ ᱵᱩᱨᱩ ᱦᱩᱲᱩ ᱦᱩᱲᱩᱝ ᱟᱹᱜᱩᱭᱟᱢ᱾ ᱚ᱾ ᱛᱟᱯᱚᱨ ᱱᱚᱣᱟ ᱦᱩᱲᱩ ᱦᱩᱲᱩᱝ ᱯᱚᱨᱮ, ᱟᱪᱪᱷᱟ᱾ ᱛᱟᱯᱚᱨᱮ ᱟᱨ ᱢᱤᱫᱴᱤᱡ ᱵᱟᱨᱭᱟ ᱠᱟᱹᱢᱤᱧ ᱮᱢᱟᱢᱟ᱾ ᱮᱴᱟᱜ ᱠᱟᱹᱢᱤ ᱵᱟ? ᱦᱳᱭ᱾ ᱟᱪᱪᱷᱟ, ᱱᱚᱣᱟ ᱠᱷᱟᱹᱞᱤ ᱦᱩᱲᱩ ᱦᱩᱲᱩᱝ ᱠᱟᱹᱢᱤ ᱜᱮ? ᱠᱷᱟᱹᱞᱤ ᱦᱩᱲᱩ ᱦᱩᱲᱩᱝ ᱫᱚ ᱵᱟᱝᱟ᱾ ᱟᱫᱚ? ᱦᱩᱲᱩ ᱦᱩᱲᱩᱝ ᱯᱚᱨᱮ ᱟᱨᱚ ᱮᱴᱟᱜ ᱠᱟᱹᱢᱤᱧ ᱮᱢᱟᱢᱟ᱾ ᱱᱚᱣᱟ ᱟᱨᱦᱚᱸ ᱢᱟ ᱮᱴᱟᱜ ᱠᱟᱹᱢᱤ? ᱪᱟᱵᱟ ᱞᱮᱢ᱾ ᱚ, ᱤᱱᱟᱹ ᱪᱟᱵᱟ ᱯᱚᱨᱮ? ᱦᱳᱭ᱾ ᱚᱱᱟ ᱫᱚ ᱥᱟᱸᱜᱮ ᱥᱟᱝ ᱞᱤᱧ ᱪᱟᱵᱟ ᱜᱚᱫ ᱠᱟᱜᱼᱟ᱾ ᱦᱳᱭ, ᱱᱚᱣᱟ ᱢᱟ ᱪᱟᱵᱟ ᱞᱮᱢ, ᱛᱟᱯᱚᱨᱮ ᱠᱟᱹᱢᱤ ᱢᱮᱱᱟᱜᱼᱟ᱾ ᱮᱠᱥᱯᱳᱨᱴ ᱠᱟᱹᱢᱤ ᱠᱚᱲᱟ ᱠᱟᱱᱟᱞᱤᱧ ᱥᱮ, ᱦᱳᱭ, ᱚᱱᱟ ᱫᱚ ᱥᱟᱸᱜᱮ ᱥᱟᱝ ᱠᱟᱹᱢᱤ ᱪᱟᱵᱟ᱾ ᱟᱢ ᱛᱤᱱ ᱞᱚᱜᱚᱱ ᱜᱮᱢ ᱪᱟᱵᱟᱭᱟ, ᱩᱱ ᱞᱚᱜᱚᱱ ᱜᱮ ᱟᱢᱟᱜ ᱪᱷᱩᱴᱤ᱾ ᱴᱷᱤᱠ ᱜᱮᱭᱟ, ᱴᱷᱤᱠ ᱜᱮᱭᱟ᱾ ᱦᱮᱸ᱾ ᱪᱚᱞᱚ ᱛᱚᱵᱮ ᱵᱷᱤᱛᱤᱨ ᱥᱮᱱ᱾ ᱦᱳᱭ, ᱪᱚ᱾ ᱟᱪᱪᱷᱟ, ᱢᱩᱨᱚᱵᱤ, ᱫᱮ, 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 ᱟᱹᱜᱩᱭ ᱵᱤᱱ, ᱟᱹᱜᱩᱭ ᱵᱤᱱ, ᱫᱮ᱾ ᱫᱮ, ᱞᱚᱜᱚᱱ ᱫᱮ, ᱫᱮ, ᱫᱮ᱾ ᱞᱚᱜᱚᱱ ᱧᱚᱜ ᱤᱧ ᱪᱟᱞᱟᱜᱼᱟ, ᱤᱧ ᱦᱚᱸᱧ ᱞᱚᱜᱚᱱ ᱪᱟᱵᱟᱭᱟ᱾ ᱫᱮ, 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 ᱫᱮ᱾ ᱦᱟᱢᱟᱞ ᱜᱮᱭᱟ ᱥᱮ ᱪᱮᱫ? ᱦᱟᱢᱟᱞ ᱜᱮᱭᱟ, ᱦᱟᱢᱟᱞ ᱜᱮᱭᱟ᱾ ᱞᱟᱫᱮ ᱵᱤᱱ, ᱱᱚᱰᱮ ᱞᱟᱫᱮ ᱵᱤᱱ᱾ ᱱᱚᱰᱮ ᱞᱟᱫᱮ ᱵᱤᱱ᱾ ᱱᱚᱝᱠᱟ, ᱱᱚᱝᱠᱟ ᱛᱮᱫᱚ ᱵᱟᱝ, ᱱᱚᱝᱠᱟ ᱛᱮ ᱟᱹᱪᱩᱨ ᱵᱤᱱ, ᱱᱚᱝᱠᱟ ᱛᱮ ᱟᱹᱪᱩᱨ ᱵᱤᱱ᱾ ᱱᱚᱝᱠᱟ ᱛᱮ, ᱱᱚᱝᱠᱟ? ᱵᱟᱝ, ᱵᱟᱝ, ᱵᱟᱝ᱾ ᱱᱚᱝᱠᱟ ᱫᱚ ᱵᱟᱭ ᱜᱟᱱᱚᱜᱼᱟ? ᱵᱟᱭ ᱜᱟᱱᱚᱜᱼᱟ, ᱱᱚᱝᱠᱟ ᱛᱮ᱾ ᱤᱧ ᱪᱮᱫ ᱤᱧ ᱞᱟᱹᱭ ᱠᱟᱱᱟ? ᱳ ᱱᱳ! ᱱᱚᱝᱠᱟ ᱛᱮ ᱟᱹᱪᱩᱨ ᱵᱤᱱ, ᱟᱹᱪᱩᱨ᱾ ᱱᱚᱝᱠᱟ? ᱵᱟᱝ, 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 ᱱᱚᱣᱟ ᱫᱚ ᱱᱚᱛᱮ ᱜᱮ᱾ ᱦᱳᱭ᱾ ᱥᱟᱭᱠᱮᱞ ᱥᱟᱵ ᱠᱟᱜ ᱢᱮ, ᱦᱮᱸ, ᱥᱟᱭᱠᱮᱞ᱾ ᱦᱮᱸ᱾ ᱱᱚᱝᱠᱟ ᱦᱩᱭᱱᱟ? ᱦᱮᱸ, ᱱᱚᱝᱠᱟ? ᱵᱟᱥ, ᱵᱟᱥ᱾ ᱦᱮᱸ᱾ ᱵᱟᱥ᱾ ᱦᱩᱭᱱᱟ? ᱦᱮᱸ᱾ ᱭᱟ, ᱛᱚᱞ ᱵᱤᱱ, ᱛᱚᱞ ᱵᱤᱱ᱾ ᱛᱚᱞ ᱵᱤᱱ᱾ ᱛᱚᱞ ᱵᱤᱱ, ᱵᱨᱮᱠ ᱠᱚ ᱵᱮᱥ ᱴᱷᱤᱠ ᱥᱟᱵ᱾ ᱦᱮᱸ, ᱦᱮᱸ᱾ ᱟᱪᱪᱷᱟ, ᱛᱚᱞ᱾ ᱵᱮᱥ, ᱵᱮᱥ ᱴᱷᱤᱠ, ᱦᱮᱸ? ᱦᱮᱸ, ᱛᱚᱞ ᱵᱤᱱ, ᱛᱚᱞ ᱵᱤᱱ᱾ ᱫᱮ, ᱫᱮ, ᱫᱮ᱾ ᱱᱚᱣᱟ ᱠᱚ ᱜᱚᱲ ᱵᱤᱱ, ᱜᱚᱲ ᱵᱤᱱ᱾ ᱦᱮᱸ᱾ ᱡᱳᱨ, ᱡᱳᱨ᱾ ᱦᱮᱸ᱾ ᱡᱳᱨ᱾ ᱵᱟᱥ, ᱵᱟᱥ᱾ ᱦᱩᱭᱱᱟ, ᱱᱚᱣᱟ᱾ ᱱᱚᱣᱟ ᱱᱚᱛᱮ, ᱚᱱᱛᱮ ᱥᱟᱵ ᱵᱤᱱ᱾ ᱦᱮᱸ᱾ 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 ᱵᱟᱥ, ᱵᱟᱥ᱾ ᱱᱚᱣᱟ ᱠᱚᱨᱮ, ᱠᱚᱨᱮ᱾ ᱟᱹᱞᱤᱧ ᱱᱚᱛᱮ ᱨᱮ ᱢᱤᱫᱴᱮᱱ ᱨᱮ᱾ ᱟᱪᱪᱷᱟ, ᱱᱚᱰᱮ ᱵᱟᱹᱞᱤᱧ ᱧᱮᱞ ᱫᱟᱲᱮᱭᱟᱜ ᱠᱟᱱᱟ, ᱟᱹᱵᱤᱱ᱾ ᱫᱮ, ᱫᱮ, ᱫᱮ᱾ ᱟᱹᱵᱤᱱ ᱵᱟᱲᱟᱭᱟ ᱱᱚᱣᱟ ᱨᱮᱱᱟᱜ, ᱵᱩᱡᱷᱟᱹᱣ? ᱟᱪᱪᱷᱟ, ᱟᱪᱪᱷᱟ᱾ ᱵᱟᱥ᱾ ᱦᱩᱭᱱᱟ? ᱦᱩᱭᱱᱟ? ᱦᱮᱸ᱾ ᱪᱟᱞᱟᱜ ᱵᱤᱱ, ᱦᱮᱸ? ᱦᱮᱸ, ᱫᱮ, ᱫᱮ, ᱥᱟᱸᱜᱮ ᱥᱟᱝ ᱦᱟᱸᱜ ᱞᱤᱧ ᱦᱤᱡᱩᱜᱼᱟ, ᱦᱮᱸ? ᱥᱟᱸᱜᱮ ᱪᱟᱞᱟᱣ ᱮᱱᱟᱞᱤᱧ᱾ ᱦᱩᱭᱱᱟ? ᱦᱮᱸ᱾ ᱟᱹᱞᱤᱧ ᱞᱟᱹᱭ ᱠᱟᱜ ᱞᱤᱧ ᱨᱚᱠᱮᱴ ᱞᱮᱠᱟ ᱞᱤᱧ ᱥᱮᱱᱚᱜᱼᱟ᱾ ᱦᱳᱭ, ᱦᱳᱭ᱾ ᱦᱮᱸ? ᱦᱳᱭ᱾ ᱨᱚᱠᱮᱴ ᱞᱮᱠᱟᱞᱤᱧ ᱥᱮᱱᱚᱜᱼᱟ, ᱯᱩᱨᱟᱹ ᱥᱟᱸᱜᱮ ᱥᱟᱝ ᱞᱤᱧ ᱪᱟᱞᱟᱜᱼᱟ, ᱦᱮᱡ᱾ ᱟᱪᱪᱷᱟ, ᱛᱮᱦᱮᱧ ᱫᱚ ᱪᱮᱫ ᱱᱤᱭᱟᱹ ᱠᱟᱹᱢᱤ ᱜᱮ? ᱵᱟᱝ, ᱟᱹᱵᱤᱱ ᱦᱮᱡ ᱯᱚᱨᱮ ᱟᱨᱚ ᱠᱟᱹᱢᱤ ᱧᱟᱢᱚᱜᱼᱟ᱾ ᱮᱢᱟ ᱵᱤᱱ ᱱᱚᱣᱟ ᱦᱩᱲᱩ ᱞᱤᱧ ᱦᱩᱲᱩᱝ ᱟᱹᱜᱩᱭᱟ, ᱤᱱᱟᱹ ᱯᱚᱨᱮ ᱟᱨᱦᱚᱸ ᱠᱟᱹᱢᱤ ᱦᱮᱱᱟᱜᱼᱟ᱾ ᱦᱚᱸ, ᱮᱢᱟ ᱵᱤᱱ᱾ ᱱᱚᱣᱟ ᱛᱤᱱ ᱞᱚᱜᱚᱱ ᱵᱤᱱ ᱦᱤᱡᱩᱜᱼᱟ ᱦᱩᱲᱩ ᱦᱩᱲᱩᱝ ᱠᱷᱚᱱ, ᱪᱟᱞᱟ, ᱛᱟᱨᱯᱚᱨᱮ ᱟᱨ ᱢᱤᱫᱴᱤᱡ ᱠᱟᱹᱢᱤ ᱞᱤᱧ ᱮᱢᱟ ᱵᱤᱱᱟ᱾ ᱟᱨ ᱢᱤᱫᱴᱟᱝ ᱠᱟᱹᱢᱤ ᱛᱚ ᱨᱮᱰᱤ ᱠᱟᱛᱮ ᱢᱮᱱᱟᱜᱼᱟ᱾ ᱵᱮᱥ ᱴᱷᱤᱠ ᱦᱩᱲᱩᱝ ᱦᱚᱪᱚᱭ ᱵᱤᱱ, ᱦᱳᱭ᱾ ᱯᱩᱨᱟᱹ ᱵᱮᱥ, ᱟᱹᱞᱤᱧ ᱵᱟᱲᱟᱭᱟᱵᱤᱱ, ᱟᱹᱞᱤᱧ ᱮᱠᱥᱯᱟᱨᱴ ᱠᱟᱹᱢᱤ ᱠᱚᱲᱟ᱾ ᱟᱪᱪᱷᱟ᱾ ᱟᱹᱵᱤᱱ ᱞᱤᱧ ᱞᱟᱹᱭ ᱠᱟᱜ ᱵᱤᱱᱟ, ᱦᱳᱭ᱾ ᱴᱨᱟᱠᱴᱚᱨ ᱚᱠᱟ ᱞᱮᱠᱟ ᱦᱳᱭ, ᱦᱳᱭ᱾ ᱞᱚᱥᱚᱫ ᱩᱱᱩᱢ᱾ ᱱᱚᱣᱟ ᱪᱮᱫ? Silencer pipe. Silencer pipe ᱧᱮᱞᱚᱜ ᱠᱟᱱ ᱛᱟᱦᱮᱸᱜᱼᱟ᱾ ᱦᱳᱭ᱾ ᱩᱴᱠᱟᱹᱣ ᱞᱮᱜᱼᱟ ᱞᱤᱧ 2 ᱠᱤᱞᱳᱢᱤᱴᱟᱨ ᱥᱟᱺᱜᱤᱧ, ᱩᱭᱦᱟᱹᱨ ᱠᱟᱜ ᱵᱤᱱ᱾ ᱦᱳᱭ᱾ ᱱᱚᱣᱟ ᱠᱚ ᱥᱟᱸᱜᱮ ᱥᱟᱝ ᱞᱤᱧ ᱪᱟᱞᱟᱜ ᱞᱤᱧ᱾ ᱴᱷᱤᱠ ᱜᱮᱭᱟ, ᱴᱷᱤᱠ ᱜᱮᱭᱟ, ᱪᱟᱞᱟᱜ ᱵᱤᱱ᱾ ᱯᱩᱨᱟᱹ ᱦᱩᱲᱩ ᱠᱚ ᱵᱟᱭ ᱛᱟᱦᱮᱱ ᱢᱟ᱾ ᱦᱮᱸ? ᱴᱷᱤᱠ ᱜᱮᱭᱟ, ᱴᱷᱤᱠ ᱜᱮᱭᱟ, ᱪᱟᱞᱟᱜ ᱞᱤᱧ᱾ ᱞᱚᱜᱚᱱ ᱦᱤᱡᱩᱜ ᱵᱤᱱ᱾ ᱦᱚᱸ, ᱞᱚᱜᱚᱱ᱾ ᱢᱟ, ᱢᱟ᱾ ᱴᱷᱤᱠ ᱜᱮᱭᱟ, ᱴᱷᱤᱠ ᱜᱮᱭᱟ᱾ ᱴᱷᱤᱠ ᱜᱮᱭᱟ, ᱦᱮᱸ? ᱦᱮᱸ᱾ Oh no! ᱪᱮᱫ ᱯᱚᱴᱨᱟ? ᱱᱚᱛᱮ ᱫᱚ ᱪᱮᱫ ᱥᱟᱰᱮᱭᱮᱱᱟ? ᱪᱮᱫ ᱦᱚᱸ ᱵᱟᱝ ᱥᱟᱰᱮ ᱟᱠᱟᱱᱟ, ᱵᱚᱢ ᱠᱚ ᱚᱴᱮᱡ ᱠᱮᱜᱼᱟ᱾ ᱪᱮᱫ ᱵᱚᱢ? ᱦᱳᱭ, ᱚᱠᱟ ᱥᱮᱫ ᱨᱮ ᱪᱚᱝ ᱵᱚᱢ ᱠᱚ ᱚᱴᱮᱡ ᱠᱮᱜᱼᱟ᱾ ᱵᱚᱢ ᱱᱟ᱾ ᱟᱫᱚ ᱟᱢᱟᱜ ᱦᱩᱲᱩ ᱦᱩᱲᱩᱝ ᱤᱧ ᱵᱷᱮᱡᱟ ᱠᱮᱫ ᱢᱮ ᱫᱚ, ᱥᱟᱭᱠᱮᱞ ᱨᱮ ᱦᱩᱲᱩ ᱠᱚᱧ ᱨᱮᱰᱤ, ᱛᱚᱞ ᱨᱮᱰᱤᱭᱟᱜ ᱢᱮ ᱫᱚ᱾ ᱦᱳᱭ᱾ ᱟᱫᱚ ᱟᱢ ᱵᱟᱢ ᱪᱟᱞᱟᱣ ᱟᱠᱟᱱᱟ? ᱪᱟᱞᱟᱜ ᱤᱧ ᱦᱟᱸᱜ, ᱱᱚᱣᱟ ᱠᱟᱹᱴᱤᱡ ᱮᱱᱟᱝ ᱥᱟᱭᱠᱮᱞ ᱱᱟᱥᱮᱱᱟᱜ ᱠᱷᱟᱨᱟᱯ ᱞᱮᱱᱟ ᱥᱮ, ᱦᱚᱸ᱾ ᱚᱱᱟ ᱯᱨᱚᱵᱞᱮᱢ ᱟᱨ ᱢᱤᱫ ᱫᱷᱟᱣ ᱚᱰᱚᱠ ᱮᱱᱟ᱾ ᱟᱪᱪᱷᱟ᱾ ᱚᱱᱟᱜᱮ ᱟᱫᱚ ᱠᱟᱹᱴᱤᱡ ᱤᱧ ᱧᱮᱞ ᱧᱚᱜᱮᱜᱼᱟ ᱪᱮᱫ ᱪᱤᱠᱟᱹ ᱟᱠᱟᱱᱟ᱾ ᱪᱮᱫ ᱪᱤᱠᱟᱹᱭᱮᱱᱟ? ᱦᱳᱭ, ᱦᱳᱭ᱾ ᱤᱧ ᱯᱩᱨᱟᱹ ᱚᱲᱟᱜ ᱵᱷᱤᱛᱤᱨ ᱱᱤᱛ ᱜᱤᱧ ᱵᱚᱞᱚᱭᱮᱱᱟ, ᱪᱮᱫ ᱵᱚᱞᱚ ᱥᱟᱰᱮ ᱦᱮᱡ ᱮᱱ ᱫᱚ? ᱵᱟᱝ, ᱵᱟᱝ ᱥᱟᱰᱮ ᱟᱠᱟᱱᱟ᱾ ᱪᱮᱫ ᱨᱟᱹᱯᱩᱫ ᱢᱮᱱᱛᱮ ᱚᱠᱟ ᱞᱮᱠᱟ ᱰᱷᱟᱝ ᱰᱷᱩᱝ ᱢᱮᱱᱛᱮ ᱥᱟᱰᱮ ᱦᱮᱡ ᱮᱱᱟ? ᱵᱟᱝ ᱥᱟᱰᱮ ᱟᱠᱟᱱᱟ᱾ ᱪᱮᱫ ᱦᱚᱸ ᱵᱟᱝ ᱥᱟᱰᱮ᱾ ᱪᱟᱞᱟᱜ ᱵᱤᱱ, ᱟᱹᱞᱤᱧ ᱞᱤᱧ ᱪᱟᱞᱟᱜ ᱠᱟᱱᱟ᱾ ᱟᱢ ᱵᱮᱨᱮᱫ, ᱵᱮᱨᱮᱫ, ᱪᱚ᱾ ᱵᱟᱝᱟ, ᱵᱟᱝᱟ, ᱤᱧ ᱵᱟᱝ, ᱤᱧ ᱢᱮᱱᱮᱫ ᱟᱢ ᱪᱚ, ᱵᱮᱨᱮᱫ ᱢᱮ, ᱪᱚ᱾ ᱵᱟᱝ, ᱵᱟᱝ, ᱪᱚ, ᱪᱚᱞᱚ ᱥᱮ, ᱪᱚ, ᱥᱟᱭᱠᱮᱞ ᱵᱮᱨᱮᱫ ᱢᱮ, ᱦᱩᱲᱩ ᱱᱚᱰᱮ ᱤᱧ ᱦᱮᱡ, ᱤᱧ ᱦᱮᱡ, ᱠᱟᱱᱟ, ᱮᱠᱞᱟ ᱫᱚ ᱵᱟᱢ ᱨᱟᱠᱟᱵ ᱫᱟᱲᱮᱭᱟᱜᱼᱟ᱾ ᱫᱟᱲᱮᱭᱟᱜ᱾ ᱩᱭᱟᱹᱴ ᱜᱮᱭᱟ ᱱᱚᱣᱟ ᱦᱩᱲᱩ, ᱵᱟᱝᱟ, ᱩᱭᱟᱹᱴ ᱜᱮᱭᱟ᱾ ᱫᱟᱲᱮᱭᱟᱜ᱾ ᱤᱧ ᱢᱮᱛᱟᱢ ᱠᱟᱹᱱᱟᱹᱧ ᱥᱮ ᱟᱢ ᱢᱩᱨᱚᱵᱤᱭᱟᱜ ᱠᱟᱛᱷᱟ ᱵᱟᱢ ᱟᱸᱡᱚᱢᱟ? ᱦᱳᱭ, ᱦᱳᱭ, ᱴᱷᱤᱠ᱾ ᱤᱧ ᱠᱟᱹᱢᱤ ᱦᱚᱲ ᱠᱟᱱᱟ ᱥᱮ ᱟᱢ ᱠᱟᱹᱢᱤ ᱦᱚᱲ ᱠᱟᱱᱟ? ᱵᱟᱨ᱾ ᱭᱟ! ᱟᱨ ᱟᱫᱚ ᱪᱮᱫ? ᱱᱚᱣᱟ ᱫᱚ ᱪᱮᱫ? ᱥᱟᱹᱨᱤ ᱜᱮ ᱱᱚᱣᱟ ᱫᱚ ᱪᱮᱫ? ᱭᱟ, ᱯᱚᱴᱨᱟ, ᱱᱚᱰᱮ ᱱᱚᱣᱟ ᱱᱟᱣᱟ ᱴᱩᱠᱩᱡ ᱱᱚᱰᱮᱢ ᱨᱟᱹᱯᱩᱫ ᱠᱮᱜᱼᱟ ᱵᱟ? ᱱᱚᱣᱟ ᱴᱩᱠᱩᱡ ᱫᱚ ᱚᱠᱚᱭ ᱨᱟᱹᱯᱩᱫ ᱠᱟᱜᱼᱟ ᱚᱱᱟ ᱫᱚ? ᱚᱠᱚᱭ ᱨᱟᱹᱯᱩᱫ ᱴᱩᱠᱩᱡ? ᱭᱟ, ᱚᱱᱮ ᱥᱟᱭᱠᱮᱞ ᱛᱮᱢ ᱜᱩᱸᱰᱟᱹᱣᱟᱜ ᱫᱚ ᱚᱱᱮ ᱦᱩᱲᱩ ᱠᱚ᱾ ᱵᱟᱝᱟ, ᱱᱚᱣᱟ ᱫᱚ ᱱᱚᱝᱠᱟ ᱜᱮ ᱛᱟᱦᱮᱸᱜᱼᱟ, ᱨᱟᱹᱯᱩᱫ ᱜᱮ ᱢᱟᱲᱟᱝ ᱠᱷᱚᱡ᱾ ᱭᱟ, ᱱᱚᱰᱮ ᱴᱩᱠᱩᱡ ᱛᱟᱦᱮᱸ ᱞᱮᱱᱟ? ᱵᱟᱝᱟ, ᱵᱟᱝ ᱛᱟᱦᱮᱸ᱾ ᱪᱮᱫᱟᱜ ᱵᱟᱭ ᱛᱟᱦᱮᱸᱭᱟ? ᱨᱟᱹᱯᱩᱫ ᱜᱮ ᱛᱟᱦᱮᱸ᱾ ᱭᱟ, ᱟᱞᱮ ᱚᱲᱟᱜ ᱨᱮ ᱟᱞᱮ ᱫᱚᱦᱚ ᱠᱟᱜᱼᱟ ᱞᱮ, ᱤᱧ ᱵᱟᱹᱧ ᱵᱟᱲᱟᱭᱟ, ᱟᱢᱮᱢ ᱡᱟᱹᱥᱛᱤᱢ ᱵᱟᱲᱟᱭᱟ ᱥᱮ ᱪᱮᱫ? ᱱᱚᱣᱟ ᱢᱟ ᱮᱱᱟᱝ ᱠᱷᱚᱡ ᱱᱚᱝᱠᱟ ᱨᱟᱹᱯᱩᱫ ᱜᱮ ᱛᱟᱦᱮᱸ᱾ ᱱᱚᱣᱟ ᱛᱮᱢ ᱩᱠᱩ ᱵᱟᱲᱟᱭᱮᱫᱼᱟ ᱱᱚᱰᱮ ᱵᱟ? ᱵᱟᱝᱟ, ᱪᱮᱫ ᱥᱟᱰᱮ ᱠᱚ ᱪᱮᱫ ᱦᱚᱸ ᱵᱟᱹᱪᱩᱜᱼᱟ ᱵᱟ? ᱵᱟᱝᱟ, ᱵᱟᱝᱟ, ᱵᱚᱢ ᱚᱴᱮᱡ ᱠᱟᱜᱼᱟ ᱠᱚ ᱵᱟᱝᱟ, ᱵᱟ? ᱱᱚᱣᱟ ᱨᱟᱹᱯᱩᱫ ᱜᱮ ᱛᱟᱦᱮᱸ᱾ ᱪᱮᱫ ᱨᱟᱹᱯᱩᱫ ᱛᱟᱦᱮᱸ? ᱥᱟᱹᱨᱤ ᱜᱮ ᱨᱟᱹᱯᱩᱫ ᱜᱮ ᱛᱟᱦᱮᱸ᱾ ᱵᱟᱝᱟ, ᱥᱟᱹᱨᱤ ᱜᱮ ᱨᱟᱹᱯᱩᱫ ᱜᱮ ᱛᱟᱦᱮᱸ᱾ ᱥᱟᱹᱨᱤᱢ ᱞᱟᱹᱭᱟ? ᱦᱳᱭ᱾ ᱥᱟᱹᱨᱤᱢ ᱞᱟᱹᱭᱟ? ᱦᱳᱭ᱾ ᱥᱟᱹᱨᱤ ᱨᱟᱹᱯᱩᱫ ᱛᱟᱦᱮᱸ᱾ ᱥᱟᱹᱨᱤᱢ ᱞᱟᱹᱭᱟ? ᱦᱳᱭ᱾ ᱟᱢ ᱫᱚ ᱥᱟ ᱱᱚᱝᱠᱟ ᱛᱮ ᱠᱩᱞᱤ ᱞᱮᱠᱷᱟᱱ ᱵᱟᱢ ᱯᱟᱹᱛᱭᱟᱹᱜᱼᱟ, ᱚᱸᱰᱮ ᱜᱮ᱾ ᱥᱟᱹᱨᱤ ᱞᱟᱹᱭᱟ᱾ ᱤᱧᱟᱹᱜ ᱴᱷᱮᱸᱜᱟᱧ ᱟᱹᱜᱩ ᱞᱮᱜᱮ᱾ ᱨᱟᱹᱯᱩᱫ ᱛᱟᱦᱮᱸ, ᱥᱟᱹᱨᱤ ᱜᱮ᱾ ᱢᱩᱨᱚᱵᱤ, ᱥᱟᱹᱨᱤ ᱜᱮ, ᱥᱟᱹᱨᱤ᱾ ᱵᱟᱝᱟ, ᱥᱟᱹᱨᱤ, ᱵᱟᱝᱟ, ᱥᱟᱹᱨᱤ, ᱥᱟᱹᱨᱤ ᱜᱮ᱾ ᱦᱳᱭ, ᱦᱳᱭ, ᱦᱳᱭ᱾ ᱢᱩᱨᱚᱵᱤ, ᱦᱟᱯᱮ, ᱦᱟᱯᱮ᱾ ᱥᱟᱹᱨᱤ᱾ ᱱᱚᱜᱼᱚ ᱱᱚᱝᱠᱟ᱾ ᱢᱩᱨᱚᱵᱤ ᱜᱚᱢᱠᱮ, ᱦᱟᱯᱮ, ᱦᱟᱯᱮ, ᱥᱟᱹᱨᱤ, ᱥᱟᱹᱨᱤ ᱜᱮ᱾ ᱵᱟᱝᱟ, ᱥᱟᱹᱨᱤ ᱜᱮ, ᱢᱩᱨᱚᱵᱤ᱾ ᱦᱟᱴᱟᱯᱤᱴ ᱨᱮ ᱢᱟᱥᱮ ᱥᱚᱢᱛᱷᱤᱝ ᱥᱚᱢᱛᱷᱤᱝ, ᱦᱟᱴᱟᱯᱤᱴ ᱨᱮ ᱢᱟᱥᱮ ᱥᱚᱢᱛᱷᱤᱝ ᱥᱚᱢᱛᱷᱤᱝ᱾ ᱦᱟᱴᱟᱯᱤᱴ ᱨᱮ ᱢᱟᱥᱮ ᱥᱚᱢᱛᱷᱤᱝ᱾